ᱛᱚ ᱡᱚᱛᱚ ᱠᱚ ᱡᱚᱦᱟᱨ ᱜᱮ᱾ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ, ᱟᱨ ᱟᱞᱮ ᱦᱚᱸᱞᱮ ᱵᱮᱥ ᱜᱮᱭᱟ᱾ ᱟᱨ ᱥᱮᱴᱮᱨ ᱦᱩᱭᱱᱟ ᱡᱚᱭᱯᱩᱨ, ᱟᱨ ᱡᱚᱭᱯᱩᱨ ᱥᱟᱭᱤᱴ ᱥᱤᱱ ᱦᱚᱸᱞᱮ ᱮᱦᱚᱵ ᱠᱮᱫᱟ, ᱢᱮᱱᱠᱷᱟᱱ ᱟᱞᱮ ᱯᱩᱨᱟᱹ ᱞᱮ ᱞᱮᱴ ᱧᱚᱜ ᱜᱮᱭᱟ᱾ ᱛᱚ ᱱᱤᱛᱚᱜ ᱫᱚ ᱟᱫᱚ ᱛᱤᱦᱤᱧ ᱫᱚ ᱪᱮᱫ ᱦᱚᱸ ᱯᱟᱥᱮᱡ ᱵᱟᱞᱮ ᱧᱮᱞ ᱫᱟᱲᱮᱭᱟᱜᱼᱟ᱾ ᱟᱫᱚ ᱠᱩᱨᱩᱢᱩᱴᱩᱭ ᱞᱮ ᱮᱱᱦᱚᱸ ᱢᱤᱫᱴᱮᱡ ᱜᱟᱱ ᱡᱟᱭᱜᱟ ᱡᱟᱦᱟᱸᱴᱟᱜ ᱞᱮ ᱧᱮᱞ ᱞᱟ᱾ ᱟᱨ ᱵᱟᱹᱵᱩ ᱫᱚ ᱦᱟᱱᱮ ᱪᱟᱹᱞᱩᱭᱮᱱᱟ ᱦᱟᱱᱮ ᱯᱷᱳᱱ ᱧᱮᱞ ᱜᱮ᱾ ᱟᱨ ᱤᱧ ᱫᱚ ᱵᱷᱤᱰᱤᱭᱳᱧ ᱵᱮᱱᱟᱣ ᱤᱭᱟᱹᱛᱮ ᱞᱟᱦᱟ ᱨᱮᱠᱚ ᱫᱩᱲᱩᱵ ᱦᱚᱪᱚ ᱠᱟᱫᱤᱧᱟ, ᱟᱨ ᱵᱤᱴᱴᱩ ᱟᱝᱠᱮᱞ ᱟᱨ ᱤᱭᱟᱹ ᱫᱚ ᱵᱟᱵᱟᱭ ᱯᱟᱯᱟ ᱫᱚ ᱛᱟᱭᱱᱚᱢ ᱨᱮ, ᱟᱨ ᱱᱩᱠᱩ ᱵᱟᱹᱵᱩ ᱛᱟᱠᱚ ᱫᱚ ᱛᱟᱞᱟ ᱨᱮ᱾ ᱩᱱᱠᱤᱱ ᱛᱟᱭᱱᱚᱢ ᱨᱮ᱾ ᱟᱨ ᱯᱟᱨᱮᱥᱟᱱ? ᱴᱷᱤᱠ ᱜᱮ? ᱮᱠᱫᱚᱢ ᱢᱚᱡᱽ᱾ ᱦᱮᱸ᱾ ᱡᱟᱭᱜᱟ ᱪᱟᱞᱟᱜ ᱦᱩᱭᱩᱜᱼᱟ᱾ ᱱᱤᱛᱚᱜ ᱫᱚᱞᱮ ᱪᱟᱞᱟᱜ ᱠᱟᱱᱟ ᱱᱤᱭᱩ ᱡᱚᱭᱯᱩᱨ ᱥᱤᱴᱤ ᱠᱷᱚᱡ ᱳᱞᱰ ᱡᱚᱭᱯᱩᱨ ᱥᱤᱴᱤ, ᱡᱚ ᱯᱤᱝᱠ ᱥᱤᱴᱤ ᱧᱩᱛᱩᱢ ᱛᱮᱵᱚ ᱵᱟᱰᱟᱭᱟ᱾ ᱟᱨ ᱱᱚᱰᱮ ᱯᱤᱝᱠ ᱥᱤᱴᱤ ᱨᱮ ᱡᱚᱵ ᱵᱚᱞᱚ ᱟᱵᱚ ᱥᱮ, ᱛᱚ ᱦᱚᱸᱜᱼᱚ ᱱᱚᱝᱠᱟ ᱜᱮᱴ ᱧᱟᱢᱚᱜᱼᱟ᱾ ᱟᱨ ᱱᱚᱣᱟ ᱠᱷᱚᱱ ᱮᱠᱡᱤᱴᱚᱜ ᱠᱷᱟᱡ ᱫᱚ ᱱᱤᱭᱩ ᱡᱚᱭᱯᱩᱨ ᱥᱤᱴᱤ ᱠᱚ ᱢᱮᱛᱟᱜᱼᱟ᱾ ᱚᱱᱟ ᱯᱤᱝᱠ ᱥᱤᱴᱤ ᱨᱮᱫᱚ ᱜᱚᱵᱷᱚᱨᱱᱢᱮᱱᱴ ᱢᱤᱫᱴᱮᱡ ᱨᱩᱞ ᱮ ᱵᱮᱱᱟᱣ ᱠᱟᱜᱼᱟ ᱡᱮ ᱛᱤᱱᱟᱹᱜ ᱱᱚᱣᱟ ᱨᱳᱰ ᱥᱟᱭᱤᱰ ᱨᱮ ᱵᱤᱞᱰᱤᱝ ᱦᱮᱱᱟᱜᱼᱟ ᱥᱮ, ᱡᱚᱛᱚ ᱚᱱᱟ ᱫᱚ ᱦᱚᱸᱜᱼᱚᱭ ᱱᱚᱝᱠᱟ ᱯᱤᱝᱠ ᱠᱟᱞᱟᱨ ᱛᱮ ᱯᱮᱱᱴ ᱨᱮᱭᱟᱜ᱾ ᱱᱚᱣᱟ ᱫᱚ ᱯᱩᱨᱟᱹ ᱯᱤᱝᱠ ᱫᱚ ᱵᱟᱹᱱᱩᱜᱼᱟ, ᱦᱟᱞᱠᱟ ᱯᱤᱪ ᱠᱟᱞᱟᱨ ᱨᱮ ᱢᱮᱱᱟᱜᱼᱟ᱾ ᱟᱨ ᱡᱟᱦᱟᱸᱭ ᱱᱚᱣᱟ ᱨᱩᱞ ᱵᱟᱭ ᱢᱟᱱᱟᱣᱟ ᱥᱮ, ᱛᱚ ᱩᱱᱠᱩᱣᱟᱜ ᱫᱚ ᱱᱚᱣᱟ ᱨᱮ ᱯᱷᱟᱭᱤᱱ ᱞᱟᱜᱟᱣ ᱠᱚᱣᱟ᱾ ᱛᱚ ᱪᱚᱞᱚ, ᱧᱮᱞ ᱛᱟᱵᱚᱱ ᱯᱮ ᱟᱯᱮ ᱦᱚᱸ ᱟᱞᱮ ᱥᱟᱶ ᱥᱟᱶᱛᱮ ᱱᱚᱣᱟ ᱯᱤᱝᱠ ᱥᱤᱴᱤ ᱡᱚᱭᱯᱩᱨ᱾ ᱟᱫᱚ ᱱᱤᱛᱚᱜ ᱫᱚ ᱯᱟᱹᱦᱤᱞ ᱨᱮ ᱫᱟᱠᱟ ᱡᱚᱢ ᱪᱟᱞᱟᱜ ᱦᱩᱭᱩᱜᱼᱟ, ᱠᱤᱭᱩᱸᱠᱤ ᱥᱮᱛᱟᱜ ᱨᱮᱞᱮ ᱡᱚᱢ ᱠᱟᱫᱟ ᱟᱨ ᱱᱤᱛᱚᱜ ᱦᱩᱭᱩᱜ ᱠᱟᱱᱟ 3 ᱵᱟᱡᱮ ᱩᱛᱟᱹᱨ᱾ हाँ, हम गाइड करेंगे। ᱟᱨ ᱵᱚᱞᱮ, ᱢᱚᱛᱞᱚᱵ, ᱡᱟᱦᱟᱸ ᱥᱮᱫ ᱫᱟᱬᱟᱱᱮᱢ ᱪᱟᱞᱟᱜᱼᱟ ᱥᱮ, ᱥᱚᱢᱚᱭ ᱨᱮ ᱩᱱᱟᱹᱜ ᱠᱟᱹᱢᱤ ᱦᱩᱭᱩᱜᱼᱟ ᱵᱟᱝ? ᱟᱞᱮ ᱞᱮ ᱛᱤᱭᱳᱜ ᱠᱮᱫᱟ ᱱᱚᱰᱮ 2 ᱵᱟᱡᱮ, ᱢᱮᱱᱠᱷᱟᱱ ᱱᱤᱛᱚᱜ ᱦᱚᱸ ᱤᱱᱠᱟ ᱵᱮᱲᱟ ᱛᱮᱜᱮ 4 ᱵᱟᱡᱮ, ᱟᱨ ᱱᱚᱰᱮ ᱫᱟᱠᱟ ᱦᱚᱸ ᱟᱹᱣᱨᱤ ᱞᱮ ᱡᱚᱢᱟ᱾ ᱟᱨ ᱯᱷᱤᱨ ᱪᱮᱫ ᱥᱟᱭᱤᱴ ᱥᱤᱱ ᱦᱩᱭᱩᱜ ᱛᱟᱞᱮᱭᱟ ᱵᱟᱝ ᱦᱩᱭᱩᱜ ᱛᱟᱞᱮᱭᱟ ᱵᱩᱡᱷᱟᱹᱣ ᱜᱮ ᱵᱟᱝ᱾ ᱟᱨ ᱱᱩᱠᱩ ᱵᱟᱵᱟᱭ ᱢᱟ ᱵᱚᱦᱚᱜ ᱮ ᱪᱟᱯᱚ ᱩᱛᱟᱹᱨᱮᱱ ᱛᱟᱞᱮᱭᱟ ᱦᱟᱹᱱᱤ ᱫᱚ᱾ ᱪᱮᱠᱟ ᱵᱚ ᱫᱟᱬᱟᱭᱟ ᱟᱵᱚ ᱫᱚ ᱚᱱᱟ ᱦᱩᱫᱤᱥ ᱛᱮ᱾ ᱯᱮᱦᱞᱮ ᱫᱚ ᱯᱮᱴ ᱯᱩᱡᱟ ᱡᱟᱹᱨᱩᱲ ᱜᱮᱭᱟ, ᱮᱠᱫᱚᱢ ᱥᱮᱛᱟᱜ 4 ᱵᱟᱡᱮ ᱠᱷᱚᱱ ᱴᱨᱟᱵᱷᱮᱞ ᱟᱨ ᱴᱨᱟᱵᱷᱮᱞ ᱛᱮᱜᱮ ᱢᱮᱱᱟᱜ ᱞᱮᱭᱟ, ᱢᱟᱱᱮ ᱯᱨᱚᱯᱟᱨ ᱥᱮᱛᱟᱜ ᱨᱮ ᱡᱚᱢ ᱦᱩᱭ ᱞᱮᱱᱟ, ᱚᱱᱟ ᱦᱚᱸ 7 ᱵᱟᱡᱮ ᱨᱮ᱾ ᱟᱨ ᱱᱤᱛᱚᱜ ᱱᱚᱜᱼᱚᱭ ᱛᱚ ᱚᱱᱟᱛᱮ ᱡᱚᱢ ᱞᱟᱹᱜᱤᱫ ᱞᱮ ᱱᱤᱛᱚᱜ ᱫᱚ ᱯᱟᱹᱦᱤᱞ ᱨᱮ ᱢᱚᱡᱽ ᱛᱮ, ᱟᱨ ᱤᱱᱟᱹ ᱵᱟᱫ ᱦᱟᱸᱜ ᱫᱟᱬᱟᱱ ᱦᱩᱭᱩᱜᱼᱟ᱾ ᱛᱚ ᱱᱚᱜᱼᱚᱭ ᱫᱟᱠᱟ ᱦᱮᱡ ᱮᱱᱟ ᱟᱨ ᱵᱟᱹᱵᱩ ᱫᱚ ᱡᱚᱢᱮ ᱞᱟᱜᱟᱜ ᱠᱟᱱᱟ ᱱᱚᱜᱼᱚᱭ᱾ ये वाला खाओगे? खाओगे? हाँ, बाबू, टेस्टी है? खाने दीजिए जी। बहुत टेस्टी। हाँ, इधर देख के बोलो। ᱱᱚᱛᱮ ᱛᱷᱤᱨ ᱠᱟᱛᱮ ᱨᱚᱲ ᱢᱮ᱾ बहुत टेस्टी। ᱦᱮᱸ᱾ पापा, आपको जब आएंगे तो आप खाएंगे, मेरा ही सब खाएंगे। ᱫᱟᱠᱟ ᱡᱚᱢ ᱵᱟᱲᱟ ᱠᱚᱫᱚ ᱦᱩᱭᱱᱟ ᱟᱨ ᱱᱤᱛᱚᱜ ᱫᱚᱞᱮ ᱪᱟᱞᱟᱜ ᱠᱟᱱᱟ ᱪᱮᱫ ᱞᱟᱹᱜᱤᱫ ᱵᱟᱹᱵᱩ? ᱮᱞᱤᱯᱷᱮᱱᱴ ᱨᱟᱭᱤᱰ ᱞᱟᱹᱜᱤᱫ᱾ ᱦᱮᱸ, ᱛᱚ मजा आएगा बहुत। ᱟᱫᱚ ᱱᱤᱛᱚᱜ ᱫᱚᱞᱮ ᱦᱮᱡ ᱮᱱᱟ ᱮᱞᱤᱯᱷᱮᱱᱴ ᱥᱟᱯᱷᱟᱨᱤ ᱞᱟᱹᱜᱤᱫ, ᱥᱮ ᱪᱮᱫ ᱠᱚ ᱢᱮᱱᱟ, ᱮᱞᱤᱯᱷᱮᱱᱴ ᱨᱟᱭᱤᱰ ᱞᱟᱹᱜᱤᱫ᱾ ᱦᱮᱸ, ᱮᱠᱫᱚᱢ ᱞᱟᱹᱴᱩ ᱞᱟᱹᱴᱩ ᱠᱮᱢᱮᱨᱟ ᱨᱮ ᱥᱮ ᱵᱟᱠᱚ ᱧᱮᱞᱚᱜ ᱠᱟᱱᱟ ᱵᱮᱥ ᱛᱮ᱾ ᱱᱩᱠᱩ बाबू, देखो ना कितना छोटू वाला को देखो बेटा, छोटू वाला को तुम्हारे सामने। ᱦᱚᱸᱜᱼᱚᱭ ᱱᱚᱰᱮ ᱚᱱᱟ ᱟᱣᱞᱟ ᱫᱟᱨᱮ ᱦᱚᱸ᱾ ᱦᱮᱸ, ᱪᱚᱞᱚ, ᱪᱚᱞᱚ᱾ ᱱᱩᱠᱩ ᱞᱟᱭᱤᱱ ᱞᱟᱭᱤᱱ ᱟᱭᱢᱟ ᱯᱩᱱᱭᱟ ᱦᱟᱹᱛᱤ ᱠᱚ ᱛᱤᱸᱜᱩ ᱟᱠᱟᱫ ᱠᱚᱣᱟ ᱱᱩᱠᱩ᱾ ᱪᱟᱨ ᱜᱚ ᱱᱟ ᱵᱮᱴᱟ᱾ ᱟᱨ ᱦᱟᱹᱱᱤ ᱦᱟᱹᱱᱤ ᱦᱚᱲ ᱢᱟᱥᱮ ᱚᱠᱟ ᱞᱮᱠᱟ ᱦᱟᱹᱱᱤ ᱫᱮᱡᱚᱜ ᱞᱟᱹᱜᱤᱫ, ᱦᱟᱹᱱᱤ ᱫᱮᱡᱚᱜ ᱞᱟᱹᱜᱤᱫ᱾ ᱥᱩᱸᱰ ᱛᱮ ᱫᱮᱡᱚᱜ ᱞᱟᱹᱜᱤᱫ ᱦᱟᱹᱱᱤ, ᱚᱠᱟ ᱞᱮᱠᱟ ᱫᱮᱡᱚᱜ ᱠᱟᱱᱟ ᱦᱟᱹᱱᱤ᱾ ᱢᱚᱛᱞᱚᱵ ᱩᱱᱤ ᱴᱨᱟᱭ ᱠᱟᱱᱟᱭ ᱩᱱᱤ ᱠᱩᱲᱤ ᱜᱤᱫᱽᱨᱟᱹ᱾ ᱮ ᱦᱮ ᱦᱮ, वो तो चढ़ गई, देखो ᱦᱟᱹᱱᱤ ᱫᱮᱡ ᱮᱱᱟ᱾ ᱦᱮᱸ, ᱦᱮᱸ᱾ ᱛᱚ ᱵᱤᱴᱴᱩ ᱛᱟᱠᱚ ᱠᱚ ᱫᱮᱡᱚᱜ ᱠᱟᱱᱟ, ᱵᱟᱹᱵᱩ ᱫᱚ ᱵᱤᱴᱴᱩ ᱛᱟᱹᱠᱤᱱ ᱛᱩᱞᱩᱡ ᱫᱮᱡᱚᱜ ᱞᱟᱹᱜᱤᱫ᱾ सर, आप आइए। ᱩᱱᱠᱩ ᱠᱚ ᱪᱟᱞᱟᱣᱱᱟ ᱵᱟᱹᱵᱩ ᱛᱟᱠᱚ᱾ ᱛᱚ ᱦᱳᱭ, ᱫᱮᱡ ᱦᱩᱭ ᱠᱟᱱᱟ ᱦᱟᱹᱛᱤ ᱨᱮ, ᱦᱟᱹᱱᱠᱩ ᱵᱟᱹᱵᱩ ᱛᱟᱠᱚ ᱞᱟᱦᱟ ᱞᱟᱦᱟᱛᱮ, ᱟᱨ ᱟᱞᱮ ᱫᱤᱫᱤ ᱛᱟᱞᱮ ᱱᱩᱭ ᱚᱱᱛᱮ ᱨᱮ ᱫᱤᱫᱤ, ᱚᱱᱛᱮ ᱨᱮ ᱯᱟᱯᱟ᱾ ᱟᱨ ᱩᱱᱟᱹᱜ ᱠᱷᱟᱛᱟᱨᱱᱟᱠ ᱟᱹᱭᱠᱟᱹᱜ ᱠᱟᱱᱟ, ᱰᱟᱠᱟᱜ ᱰᱩᱠᱩᱜ, ᱰᱟᱠᱟᱜ ᱰᱩᱠᱩᱜ᱾ बाबू, पकड़ के रखना। ᱟᱨ ᱱᱤᱛᱚᱜ ᱵᱟᱹᱵᱩ ᱫᱚ ᱦᱟᱹᱱᱠᱤᱱ ᱛᱩᱞᱩᱡ ᱫᱩᱲᱩᱵ ᱟᱠᱟᱱᱟ, ᱢᱮᱱᱫᱟ ᱦᱟᱹᱱᱠᱤᱱ ᱵᱤᱴᱴᱩ ᱪᱟᱪᱩ ᱛᱩᱞᱩᱡ ᱤᱧ ᱫᱩᱲᱩᱵᱼᱟ, ᱟᱫᱚ ᱚᱱᱟᱛᱮ ᱦᱟᱹᱱᱠᱤᱱ ᱥᱚᱸᱜᱮ ᱫᱩᱲᱩᱵ ᱟᱠᱟᱱᱟ ᱟᱨ ᱟᱞᱮ ᱫᱚ ᱱᱚᱣᱟᱴᱟᱜ ᱨᱮ᱾ ᱟᱨ ᱛᱮᱦᱮᱧᱟᱜ ᱫᱤᱱ ᱫᱚ ᱯᱟᱥᱮᱡ ᱱᱤᱝᱠᱟ ᱜᱮ, ᱱᱤᱭᱟᱹ ᱜᱮ ᱪᱤᱠᱟ ᱠᱟᱛᱮ ᱢᱩᱪᱟᱹᱫᱚᱜ ᱛᱟᱞᱮᱭᱟ ᱥᱮ ᱤᱱᱟᱹ ᱛᱮᱜᱮ ᱟᱹᱭᱩᱵᱚᱜᱼᱟ ᱟᱨᱦᱚᱸ᱾ ᱱᱚᱣᱟ ᱠᱚᱫᱚ ᱢᱤᱨᱟᱞ ᱫᱟᱨᱮ ᱠᱟᱱᱟ ᱥᱮ ᱪᱮᱫ? ᱥᱮ ᱜᱟᱵᱞᱟ ᱠᱟᱱᱟ? ᱜᱟᱵᱞᱟᱭ ᱡᱚᱢᱮᱫ ᱠᱟᱱᱟ᱾ ᱦᱮᱸ, ᱜᱟᱵᱞᱟ ᱠᱟᱱ ᱜᱮᱭᱟ᱾ ᱟᱨ ᱤᱱᱟᱹᱜ ᱪᱚᱴ ᱨᱮ ᱦᱮᱱᱟᱜ ᱞᱮᱭᱟ ᱥᱮ ᱟᱞᱮ, ᱢᱚᱛᱞᱚᱵ ᱢᱤᱫᱴᱮᱡ ᱵᱤᱞᱰᱤᱝ, ᱢᱚᱛᱞᱚᱵ ᱮᱠ ᱛᱟᱞᱟ ᱵᱤᱞᱰᱤᱝ, ᱤᱱᱟᱹᱜ ᱪᱚᱴ ᱨᱮ ᱢᱮᱱᱟᱜ ᱞᱮᱭᱟ᱾ ᱦᱟᱱᱮ ᱯᱟᱯᱟ ᱛᱟᱭᱱᱚᱢ ᱥᱮᱫ ᱧᱮᱞ ᱢᱮ, ᱛᱤᱱᱟᱹᱜ ᱢᱚᱡᱽ ᱵᱟᱦᱟ, ᱜᱩᱞᱟᱹᱪ ᱵᱟᱦᱟ᱾ ᱟᱵᱚ हम लोग का एलिफेंट का नाम क्या है? राधा। राधा। मोनिका। और तुम लोग की वाली का नाम मोनिका है, मोनिका। रूपाली। कोई बात नहीं, तुम लोग का वीडियो आ गया इसी बहाने। हाँ, नहीं तुम लोग का वीडियो ही नहीं ले पा रहे थे, हम लोग आगे हो गए तो ले लिए वीडियो। हम लोग का दौड़ेगा। वाह, राधा आगे चल रही है। ᱮᱞᱤᱯᱷᱮᱱᱴ ᱨᱟᱭᱤᱰ ᱦᱚᱸ ᱦᱩᱭᱮᱱ ᱛᱟᱞᱮᱭᱟ ᱱᱤᱛᱚᱜ ᱫᱚ᱾ ᱟᱫᱚ ᱵᱟᱹᱵᱩ ᱫᱚ ᱱᱩᱠᱩ ᱥᱤᱢ ᱛᱩᱞᱩᱡ ᱮᱱᱟᱱᱚᱜ ᱵᱟᱭ ᱜᱟᱛᱮ ᱵᱷᱟᱜᱟᱣ ᱞᱮᱱᱟ ᱥᱮ, ᱛᱚ ᱚᱱᱟ ᱜᱮ ᱜᱟᱛᱮᱜ ᱠᱟᱱᱟ ᱱᱩᱭ ᱥᱤᱢ ᱛᱩᱞᱩᱡ ᱱᱩᱭ᱾ ᱟᱨ ᱵᱚᱛᱚᱨ ᱦᱚᱸ ᱠᱟᱡᱟᱠ ᱮ ᱵᱚᱛᱚᱨᱚᱜᱼᱟ, ᱛᱚ ᱩᱱᱤ ᱥᱟᱵ ᱞᱮᱜᱟᱭ ᱫᱮ ᱠᱟᱱᱟᱭ᱾ ᱟᱨ ᱱᱩᱠᱩ ᱥᱤᱢ ᱟᱹᱰᱤ ᱫᱚᱥᱨᱟ ᱠᱚ ᱧᱮᱞᱚᱜ ᱠᱟᱱ ᱛᱟᱦᱮᱸᱜᱼᱟ, ᱪᱤᱞᱤ ᱥᱤᱢ ᱠᱚ ᱢᱮᱛᱟ ᱠᱚᱣᱟ ᱤᱧ ᱦᱚᱸ ᱵᱟᱹᱧ ᱵᱟᱲᱟᱭᱟ, ᱛᱚ ᱵᱟᱰᱟᱭ ᱠᱷᱟᱡ ᱫᱚ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱥᱤᱢ ᱛᱤᱠᱤᱱ ᱜᱟᱛᱮ ᱠᱟᱱᱟ᱾ हाँ, बहुत प्यारी भी दिख रही है। ᱡᱚᱛᱚ ᱱᱩᱠᱩ ᱥᱤᱢ ᱛᱮᱠᱚ ᱜᱟᱛᱮᱜ ᱠᱟᱱᱟ᱾ ᱟᱢ ᱫᱚ ᱯᱟᱯᱟ ᱵᱟᱢ ᱜᱟᱛᱮᱜ ᱠᱟᱱ ᱛᱟᱵᱚᱱᱟ? ᱦᱮᱸ, ᱦᱮᱸ, ᱵᱤᱴᱩ ᱥᱟᱵ ᱠᱮᱫᱮ᱾ ᱩᱱᱤ ᱛᱚᱵᱟᱜ ᱢᱮ᱾ ᱟᱨ ᱪᱤᱞᱤ ᱠᱟᱱᱟ ᱠᱚ? ᱜᱤᱫᱤ ᱤᱭᱟᱹ ᱞᱮᱠᱟ, ᱩᱞᱞᱩ ᱞᱮᱠᱟ ᱢᱮᱫ ᱦᱟᱛᱟᱭ᱾ इसको करो ना, ये ज्यादा है। दीदी का हाथ में रखो, दीदी रखना चाह रही है। दीदी का हाथ में, दीदी। उड़ गई। ᱦᱮᱸ, ᱟᱨ ᱦᱚᱸᱜᱼᱚᱭ ᱛᱟᱠᱚ ᱦᱟᱹᱛᱤᱭᱟᱜ ᱜᱟᱹᱰᱤ, ᱱᱚᱣᱟ ᱫᱚ ᱠᱟᱱᱟ᱾ ᱱᱚᱸᱰᱮ ᱫᱚᱠᱚ ᱰᱟᱹᱵᱽᱨᱟᱹᱜᱼᱟ ᱦᱟᱹᱛᱤ᱾ ᱚ, ᱱᱤᱛᱚᱜ ᱫᱚᱞᱮ ᱦᱮᱡ ᱟᱠᱟᱱᱟ ᱱᱚᱰᱮ ᱡᱚᱭᱯᱩᱨᱤᱭᱟᱹ ᱵᱟᱯᱩ ᱵᱟᱡᱟᱨ ᱥᱮ᱾ ᱟᱨ ᱱᱚᱜᱼᱚᱭ ᱱᱩᱭ ᱫᱚ ᱦᱮᱡ ᱟᱠᱟᱱᱟ, ᱦᱟᱹᱱᱤ ᱵᱟᱹᱵᱩ ᱫᱚ ᱯᱷᱩᱪᱠᱟᱭ ᱡᱚᱢᱮᱫ ᱠᱟᱱᱟ᱾ ᱟᱨ ᱱᱩᱠᱩ ᱠᱚ ᱦᱮᱡ ᱮᱱᱟ᱾ 20 ᱴᱟᱠᱟ ᱨᱮ ᱯᱟᱸᱪ ᱯᱤᱥ᱾ ᱟᱨᱮ ᱵᱟᱹᱵᱩ ᱟᱡ ᱯᱟᱯᱟ ᱦᱚᱸᱭ ᱡᱚᱢᱮᱫ ᱠᱟᱱᱟ, ᱤᱧ ᱫᱚ 20 ᱴᱟᱠᱟ ᱨᱮ ᱯᱟᱸᱪ ᱴᱤ ᱧᱟᱢᱚᱜ ᱠᱟᱱᱟ ᱱᱚᱰᱮ᱾ ᱟᱨ ᱱᱚᱜᱼᱚᱭ ᱡᱚᱭᱯᱩᱨ ᱨᱮᱭᱟᱜ ᱵᱟᱯᱩ ᱵᱟᱡᱟᱨ ᱨᱮ ᱜᱷᱩᱢᱟᱹ ᱦᱩᱭᱩᱜ ᱠᱟᱱᱟ ᱱᱤᱛᱚᱜ ᱫᱚ, ᱩᱱᱟᱹᱜ ᱵᱷᱤᱲ ᱵᱷᱟᱲ ᱱᱚᱰᱮ᱾ ᱟᱨ ᱦᱟᱛᱟᱣ ᱦᱩᱭᱱᱟ ᱵᱟᱨᱭᱟ ᱡᱩᱛᱤ, ᱟᱨ ᱵᱟᱝᱠᱷᱟᱱ ᱩᱱᱟᱹᱜ ᱵᱟᱨᱜᱮᱱᱤᱝ ᱦᱩᱭᱩᱜ ᱠᱟᱱᱟ, ᱵᱟᱵᱟᱨᱮ, ᱛᱤᱱᱟᱹᱜ ᱮᱢ ᱵᱟᱨᱜᱮᱱᱤᱝ ᱫᱟᱲᱮᱭᱟᱜᱼᱟ ᱵᱟᱹᱵᱩ? ᱚᱠᱟᱭᱱᱟ? ᱟᱨ ᱱᱤᱭᱟᱹ ᱦᱮᱡ ᱠᱟᱛᱮ ᱫᱷᱟᱲᱟᱢ ᱥᱤᱫᱷᱟᱹ ᱢᱮᱫ ᱜᱮ ᱦᱤᱨᱩᱵᱚᱜ ᱠᱟᱱ ᱛᱟᱭᱟ ᱱᱤᱭᱟᱹ ᱫᱚ᱾ ᱟᱨ ᱱᱤᱛᱚᱜ ᱫᱚᱞᱮ ᱦᱮᱡ ᱮᱱᱟ ᱫᱟᱬᱟ ᱵᱟᱲᱟᱭ ᱠᱷᱚᱡ ᱡᱚᱭᱯᱩᱨ ᱨᱮᱭᱟᱜ ᱯᱷᱟᱨᱥᱴ ᱰᱮ᱾ ᱵᱮᱥᱤ ᱫᱚ ᱪᱮᱫ ᱦᱚᱸ ᱵᱟᱝ ᱧᱮᱞ ᱦᱩᱭ ᱞᱮᱱᱟ, ᱠᱷᱟᱹᱞᱤ ᱩᱱᱠᱩ ᱦᱟᱹᱛᱤ ᱨᱮᱜᱮ ᱨᱟᱭᱤᱰ ᱠᱮᱫᱟᱞᱮ, ᱠᱤᱭᱩᱸᱠᱤ ᱵᱮᱥᱚᱢᱚᱭ ᱮᱱᱟ ᱡᱚᱛᱚᱣᱟᱜ᱾ ᱱᱤᱛᱚᱜ ᱫᱚ ᱟᱨ ᱦᱚᱸᱜᱼᱚᱭ ᱵᱟᱹᱵᱩ, ᱪᱮᱫ ᱞᱮᱠᱟᱢ ᱟᱹᱭᱠᱟᱹᱣ ᱠᱮᱫᱟ ᱵᱮᱴᱟ? मस्त, कल तो टेम्पोलिन पार्क जाएंगे। एलिफेंट राइड पे तो मम्मी और मेरा, हम लोग का हाथी तो पटी कर रहा था, पुटी एलिफेंट राइड पे। ᱫᱮᱞᱟ ᱵᱚ ᱡᱚᱢ ᱟᱹᱜᱩ ᱜᱚᱫᱟ ᱟᱨ ᱪᱚᱞᱚ᱾ ᱱᱤᱛᱚᱜ ᱫᱚ ᱟᱹᱭᱩᱵ ᱵᱟᱠᱷᱨᱟ ᱡᱚᱢ ᱞᱟᱹᱜᱤᱫ ᱦᱮᱡ ᱦᱩᱭ ᱠᱟᱱᱟ᱾ ᱟᱨ ᱵᱟᱹᱵᱩ ᱟᱫᱚ ᱯᱩᱨᱟᱹ ᱵᱟᱞᱞᱮ ᱵᱟᱞᱞᱮ ᱦᱩᱭᱩᱜᱼᱟ ᱚᱱᱠᱟ ᱴᱨᱤᱯ ᱨᱮᱫᱚ᱾ ᱱᱤᱛᱚᱜ ᱦᱚᱸ ᱟᱭᱤᱥᱠᱨᱤᱢ ᱮ ᱧᱟᱢ ᱠᱟᱫᱟ, ᱚᱱᱛᱮ ᱨᱮᱦᱚᱸᱭ ᱡᱚᱢ ᱠᱮᱫᱟ᱾ मम्मी। ᱦᱮᱸ᱾ कल को ब्रेकफास्ट पे यही सब है? पता नहीं, कल का कल देखेंगे। मम्मी, कल को कोल्ड ड्रिंक मिलेगा तो कोल्ड ड्रिंक, आइसक्रीम मिलेगा तो आइसक्रीम।